ᱦᱮᱞᱳ, ᱦᱟᱭ, ᱥᱟᱱᱟᱢ ᱠᱚ ᱞᱟᱥᱟᱲᱦᱮᱫ ᱠᱷᱚᱱ ᱜᱚᱰ ᱡᱚᱦᱟᱨ᱾ ᱟᱹᱞᱤᱧ ᱜᱮ ᱵᱚᱱᱮᱱᱫᱨᱚ ᱜᱟᱵᱤᱲᱤᱭᱟ ᱵᱟᱹᱵᱩ᱾ ᱛᱚ, ᱟᱹᱰᱤ ᱫᱤᱱ ᱯᱚᱨᱮ ᱱᱚᱝᱠᱟ ᱤᱭᱩᱴᱩᱵᱽ ᱥᱟᱢᱱᱟ ᱨᱮ ᱡᱷᱚᱞᱚᱠ ᱤᱧ ᱟᱹᱜᱩ ᱟᱠᱟᱫ ᱛᱟᱵᱚᱱᱟ᱾ ᱛᱚᱵᱮ ᱛᱮᱦᱮᱧ ᱫᱚ ᱢᱤᱫᱴᱤᱡ ᱡᱟᱭᱜᱟ ᱞᱮ ᱪᱟᱞᱟᱜ ᱠᱟᱱᱟ, ᱱᱮᱣᱛᱟ ᱞᱮ ᱧᱟᱢ ᱟᱠᱟᱫᱼᱟ᱾ ᱛᱚ, ᱠᱩᱢᱟᱹᱝ ᱛᱮᱞᱮ ᱪᱟᱞᱟᱜ ᱠᱟᱱᱟ, ᱱᱩᱠᱤᱱ ᱠᱩᱢᱟᱹᱝ ᱟᱨ ᱡᱚᱦᱟᱨ ᱜᱮ, ᱡᱚᱛᱚ ᱜᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱢᱟ ᱠᱩᱢᱟᱹᱝ, ᱚᱱᱟ ᱥᱟᱹᱜᱩᱱ ᱜᱤᱨᱟᱹ ᱞᱟᱹᱭ ᱧᱚᱜ ᱟᱠᱚ ᱵᱤᱱ ᱫᱤᱥᱚᱢ ᱦᱚᱲ ᱠᱚ᱾ ᱛᱮᱦᱮᱧ ᱫᱚᱞᱮ, ᱟᱞᱮ ᱞᱮ ᱥᱮᱱᱚᱜ ᱠᱟᱱᱟ ᱢᱤᱫᱴᱤᱡ ᱫᱤᱥᱚᱢ ᱡᱟᱦᱮᱨ, ᱢᱮᱱᱫᱚ ᱱᱟᱣᱟ ᱜᱮ ᱩᱛᱱᱟᱹᱣ ᱟᱠᱟᱱᱟ᱾ ᱱᱚᱣᱟ ᱫᱚ ᱦᱩᱭᱱᱟ ᱟᱵᱚ ᱠᱩᱢᱵᱷᱤᱨᱯᱟᱹᱱᱤ ᱥᱩᱨ ᱦᱟᱹᱛᱤᱵᱷᱟᱹᱨᱤ᱾ ᱠᱩᱢᱵᱷᱤᱨᱢᱩᱱᱰᱤ᱾ ᱠᱩᱢᱵᱷᱤᱨᱢᱩᱱᱰᱤ, ᱠᱩᱢᱵᱷᱤᱨᱯᱟᱹᱱᱤ ᱫᱚ ᱵᱟᱝᱜᱮ, ᱟᱵᱚ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱠᱩᱢᱵᱷᱤᱨᱢᱩᱱᱰᱤ ᱥᱩᱨ ᱦᱟᱹᱛᱤᱵᱷᱟᱹᱨᱤ ᱨᱮ ᱱᱟᱣᱟ ᱜᱮ ᱫᱤᱥᱚᱢ ᱡᱟᱦᱮᱨ ᱢᱮᱱᱛᱮ ᱵᱮᱨᱮᱫ ᱟᱠᱟᱱᱟ᱾ ᱟᱫᱚ ᱚᱸᱰᱮ ᱜᱮ ᱛᱮᱦᱮᱧ ᱞᱮ ᱪᱟᱞᱟᱜ ᱠᱟᱱᱟ ᱵᱚᱸᱜᱟ᱾ ᱟᱨ ᱚᱱᱠᱟ ᱜᱮ ᱚᱠᱚᱭ ᱠᱚ ᱡᱩᱫᱤ ᱟᱵᱚ ᱨᱟᱹᱥᱠᱟᱹ ᱨᱮ ᱢᱮᱱᱟᱜ ᱵᱚᱱᱟ, ᱨᱟᱹᱥᱠᱟᱹᱭᱟᱵᱚ, ᱞᱟᱸᱫᱟᱭᱟᱵᱚ, ᱮᱱᱠᱷᱟᱱ ᱫᱮᱞᱟ ᱵᱚ ᱡᱚᱛᱚ ᱦᱚᱲ ᱜᱮ ᱚᱸᱰᱮ ᱵᱚ ᱥᱮᱴᱮᱨ ᱵᱚ ᱛᱟᱦᱮᱱ ᱢᱟ᱾ ᱦᱳᱭ, ᱱᱤᱛᱚᱜ ᱜᱮᱵᱚᱱ ᱪᱟᱞᱟᱜ ᱢᱟ᱾ ᱱᱤᱛᱚᱜ ᱜᱮᱵᱚᱱ ᱪᱟᱞᱟᱜ ᱢᱟ᱾ ᱱᱤᱛᱚᱜ ᱵᱚᱸᱜᱟ ᱵᱩᱨᱩ ᱠᱚ ᱪᱟᱹᱞᱩ ᱟᱠᱟᱱᱟ, ᱚᱱᱟ ᱥᱟᱶᱛᱮ ᱮᱱᱮᱡ ᱥᱮᱨᱮᱧ ᱢᱮᱱᱟᱜᱼᱟ᱾ ᱡᱚᱛᱚ ᱠᱚᱜᱮ ᱟᱵᱚᱣᱟᱜ ᱨᱟᱹᱥᱠᱟᱹ ᱨᱚᱢᱚᱡᱟᱵᱚ᱾ ᱡᱚᱛᱚ ᱦᱚᱲ ᱜᱮ ᱢᱟ ᱛᱚᱵᱮ ᱜᱟᱛᱮ ᱠᱚ, ᱫᱮᱞᱟ ᱟᱞᱮ ᱱᱤᱛᱚᱜ ᱞᱮ ᱨᱮᱞᱟᱯ ᱠᱟᱱᱟ ᱱᱚᱜᱼᱚᱭ ᱱᱟᱦᱟᱜ᱾ ᱟᱯᱮ ᱦᱚᱸ ᱟᱞᱮ ᱛᱟᱭᱚᱢ ᱛᱟᱭᱚᱢ ᱛᱮ ᱦᱟᱸᱰᱮ ᱵᱚᱱ ᱧᱟᱯᱟᱢᱟ ᱢᱚᱭᱫᱟᱱ ᱨᱮ, ᱦᱟᱹᱛᱤᱵᱷᱟᱹᱨᱤ ᱵᱟ? ᱦᱮᱸ, ᱦᱟᱹᱛᱤᱵᱷᱟᱹᱨᱤ᱾